ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱱᱚᱣᱟ ᱵᱷᱤᱰᱤᱭᱳ ᱨᱮ ᱱᱚᱝᱠᱟᱱ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱟᱸᱡᱚᱢ ᱞᱮᱠᱷᱟᱱ ᱦᱚᱲᱢᱚ ᱨᱩᱢᱩᱭ ᱜᱚᱫᱚᱜᱼᱟ᱾ ᱥᱟᱹᱨᱤ ᱜᱮ ᱵᱚᱭᱦᱟ ᱢᱤᱥᱤ ᱠᱚ, ᱳᱭᱮᱥᱴ ᱵᱮᱝᱜᱚᱞ ᱨᱮ ᱱᱚᱝᱠᱟᱱ ᱜᱷᱚᱴᱚᱱᱟ ᱜᱷᱚᱴᱟᱣ ᱟᱠᱟᱱᱟ ᱠᱩᱲᱤ ᱦᱚᱯᱚᱱ ᱪᱮᱛᱟᱱ ᱨᱮ, ᱡᱟᱦᱟᱸ ᱫᱚ ᱟᱹᱰᱤ ᱦᱟᱦᱟᱲᱟ ᱵᱩᱡᱷᱟᱹᱜ ᱠᱟᱱᱟ᱾ ᱵᱟᱨᱭᱟ ᱞᱮᱰᱤᱡᱽ ᱪᱮᱛᱟᱱ ᱨᱮ ᱨᱮᱯ ᱮᱱᱰ ᱢᱟᱨᱰᱟᱨ ᱦᱩᱭ ᱟᱠᱟᱱᱟ᱾ ᱟᱨ ᱢᱤᱫᱴᱟᱝ ᱫᱚ ᱚᱱᱟ ᱵᱷᱤᱛᱤᱨ ᱠᱷᱚᱡ ᱧᱩᱛᱩᱢ ᱛᱟᱭ ᱫᱚ ᱯᱨᱤᱭᱚᱝᱠᱟ ᱦᱟᱸᱥᱫᱟ, ᱡᱟᱦᱟᱸᱭ ᱫᱚ ᱟᱵᱚ ᱥᱟᱱᱛᱟᱲ ᱠᱩᱲᱤ ᱠᱟᱱᱟᱭ᱾ ᱯᱩᱭᱞᱩ ᱡᱟᱦᱟᱸ ᱦᱩᱭ ᱟᱠᱟᱱᱟ ᱚᱱᱟ ᱢᱟᱲᱟᱝ ᱤᱧ ᱞᱟᱹᱭᱮᱜᱼᱟ᱾ ᱯᱩᱭᱞᱩ ᱫᱚ ᱢᱤᱫᱴᱟᱝ ᱦᱚᱥᱯᱤᱴᱟᱞ ᱨᱮ ᱦᱩᱭ ᱟᱠᱟᱱᱟ, ᱚᱱᱟ ᱦᱚᱸ ᱢᱤᱫᱴᱟᱝ ᱰᱚᱠᱴᱚᱨ ᱥᱟᱞᱟᱜ, ᱴᱨᱮᱱᱤ ᱰᱚᱠᱴᱚᱨ ᱮ ᱛᱟᱦᱮᱸ ᱠᱟᱱᱟᱭ, ᱩᱱᱤ ᱥᱟᱞᱟᱜ ᱨᱮᱯ ᱦᱩᱭ ᱟᱠᱟᱱᱟ, ᱤᱱᱟᱹ ᱯᱚᱨᱮ ᱢᱟᱨᱰᱟᱨ ᱦᱩᱭ ᱟᱠᱟᱱᱟ᱾ ᱟᱨ ᱚᱱᱟ ᱡᱟᱦᱟᱸ ᱜᱷᱚᱴᱚᱱᱟᱭ ᱜᱷᱚᱴᱟᱣ ᱠᱟᱜᱼᱟᱭ, ᱩᱱᱤ ᱫᱚ ᱢᱤᱫᱴᱟᱝ ᱵᱷᱚᱞᱩᱱᱴᱤᱭᱟᱨ ᱮ ᱛᱟᱦᱮᱸ ᱠᱟᱱᱟᱭ, ᱢᱟᱱᱮ ᱡᱟᱦᱟᱸ ᱥᱤᱵᱤᱞ ᱵᱷᱚᱞᱩᱱᱴᱤᱭᱟᱨ, ᱱᱩᱠᱩ ᱡᱮ ᱵᱟᱠᱚ ᱫᱟᱬᱟ ᱵᱟᱲᱟᱭᱟ ᱳᱭᱮᱥᱴ ᱵᱮᱝᱜᱚᱞ ᱨᱮ, ᱴᱨᱟᱯᱷᱤᱠ ᱠᱚᱨᱮ ᱠᱚ ᱛᱟᱦᱮᱸ ᱠᱚᱜ ᱫᱚ, ᱚᱱᱮ ᱚᱱᱠᱟᱱᱤᱡ ᱦᱚᱲᱮ ᱜᱷᱚᱴᱟᱣ ᱠᱟᱜᱼᱟᱭ᱾ ᱢᱟᱱᱮ ᱩᱱᱤ ᱪᱮᱫ ᱵᱷᱟᱹᱵᱤ ᱠᱟᱛᱮ ᱛᱚᱵᱮ ᱚᱱᱟᱭ ᱡᱚᱭᱮᱱ ᱞᱮᱜᱼᱟᱭ, ᱚᱱᱟ ᱠᱟᱹᱢᱤ ᱵᱟᱠᱷᱨᱟ ᱪᱮᱫ ᱵᱷᱟᱹᱵᱤ ᱠᱟᱛᱮ ᱡᱚᱭᱮᱱ ᱞᱮᱜᱼᱟᱭ? ᱩᱱᱤ ᱚᱱᱟ ᱠᱟᱹᱢᱤ ᱠᱟᱛᱷᱟ ᱦᱚᱸ ᱵᱟᱭ ᱩᱭᱦᱟᱹᱨ ᱞᱮᱜᱼᱟᱭ᱾ ᱡᱟᱦᱟᱸᱭ ᱡᱟᱦᱟᱱᱟᱜ ᱯᱨᱚᱵᱞᱮᱢ, ᱮᱴᱠᱮᱴᱚᱬᱮ ᱦᱩᱭ ᱞᱮᱱᱠᱷᱟᱱ ᱩᱱᱠᱩ ᱵᱷᱚᱞᱩᱱᱴᱤᱭᱟᱨ ᱠᱚᱠᱚ ᱠᱷᱚᱵᱚᱨ ᱟᱠᱚᱣᱟ᱾ ᱩᱱᱠᱩ ᱵᱷᱚᱞᱩᱱᱴᱤᱭᱟᱨ ᱪᱟᱞᱟᱣ ᱠᱟᱛᱮ ᱩᱱᱠᱩ ᱪᱮᱛᱟᱱ ᱥᱮᱫ ᱨᱮ ᱠᱷᱚᱵᱚᱨ ᱠᱚ ᱮᱢᱟ᱾ ᱛᱚ ᱩᱱᱠᱩ ᱥᱮᱯᱴᱤ ᱵᱟᱠᱷᱨᱟ ᱢᱮᱱᱟᱜ ᱠᱚᱣᱟ ᱩᱱᱠᱩ ᱫᱚ, ᱢᱤᱫ ᱥᱮᱱ ᱛᱮᱫᱚ ᱞᱟᱹᱭ ᱜᱟᱱᱚᱜᱚᱜᱼᱟ᱾ ᱛᱚ ᱚᱱᱠᱟᱱᱤᱡ ᱯᱚᱫᱚᱵᱤ ᱨᱮ ᱛᱟᱦᱮᱸ ᱠᱟᱛᱮ, ᱚᱱᱠᱟᱱ ᱯᱳᱥᱴ ᱨᱮ ᱛᱟᱦᱮᱸ ᱠᱟᱛᱮ ᱩᱱᱤ ᱦᱚᱲ ᱱᱚᱝᱠᱟᱱ ᱠᱟᱹᱢᱤ ᱠᱮᱜᱼᱟᱭ᱾ ᱢᱟᱱᱮ ᱱᱚᱣᱟ ᱠᱟᱹᱢᱤ ᱯᱟᱹᱪᱷᱞᱟᱹ ᱨᱮᱫᱚ ᱤᱧ ᱫᱚ ᱥᱤᱫᱷᱟᱹ ᱥᱤᱫᱷᱟᱹᱧ ᱞᱟᱹᱭᱟ, ᱥᱚᱨᱠᱟᱨᱟᱜ ᱜᱮ ᱵᱷᱩᱞ ᱫᱚ᱾ ᱥᱚᱨᱠᱟᱨᱟᱜ ᱜᱮ ᱵᱷᱩᱞ᱾ ᱱᱚᱣᱟ ᱫᱚᱵᱚᱱ ᱯᱟᱹᱛᱭᱟᱹᱣᱮᱱ, ᱵᱟᱝ ᱵᱚᱱ ᱯᱟᱹᱛᱭᱟᱹᱣᱮᱱ᱾ ᱥᱚᱨᱠᱟᱨᱟᱜ ᱵᱷᱩᱞ ᱫᱚ ᱱᱚᱣᱟ ᱠᱷᱟᱹᱛᱤᱨ ᱤᱧ ᱞᱟᱹᱭᱮᱜᱼᱟ, ᱧᱮᱞ ᱛᱟᱵᱚᱱ ᱯᱮ, ᱯᱟᱹᱨᱣᱟᱹ ᱜᱚᱴᱟ ᱫᱤᱥᱚᱢ ᱨᱮ ᱟᱹᱠᱷᱨᱤᱧᱚᱜ ᱠᱟᱱᱟ᱾ ᱯᱟᱹᱨᱣᱟᱹ ᱡᱚᱠᱷᱚᱱ ᱵᱚᱱ ᱧᱩᱭᱮᱜᱼᱟ, ᱛᱚᱵᱮ ᱢᱟᱭᱤᱱᱰ ᱨᱮᱱᱟᱜ ᱠᱚᱱᱥᱮᱱᱴᱨᱮᱴ ᱵᱟᱭ ᱛᱟᱦᱮᱱ ᱠᱟᱱᱟ, ᱢᱟᱭᱤᱱᱰ ᱰᱤᱥᱴᱟᱵᱚᱜ ᱠᱟᱱᱟ, ᱟᱵᱚ ᱟᱹᱰᱤ ᱵᱚᱱ ᱨᱟᱹᱜᱤᱜ ᱠᱟᱱᱟ᱾ ᱟᱨ ᱡᱟᱦᱟᱸ ᱛᱤᱱᱟᱹᱜ ᱜᱮ ᱛᱟᱯᱟᱢ ᱠᱷᱟᱹᱯᱟᱹᱨᱤ ᱢᱚᱰᱚᱨ ᱠᱚ ᱢᱮᱠᱥᱤᱢᱟᱢ ᱦᱩᱭᱩᱜᱼᱟ, ᱚᱱᱟ ᱠᱚᱫᱚ ᱯᱟᱹᱨᱣᱟᱹ ᱠᱚ ᱧᱩ ᱠᱟᱛᱮᱫ, ᱵᱩᱞ ᱠᱟᱛᱮᱫ ᱠᱚ ᱠᱚᱨᱟᱣᱟ᱾ ᱟᱹᱰᱤ ᱫᱟᱲᱮ ᱵᱚᱱ ᱵᱩᱡᱷᱟᱹᱣᱟ᱾ ᱤᱱᱟᱹ ᱛᱟᱯᱚᱨᱮ ᱤᱱᱟᱹ ᱢᱤᱫᱴᱟᱝ ᱪᱟᱞᱟᱣᱮᱱᱟ᱾ ᱟᱨ ᱢᱤᱫᱴᱟᱝ ᱠᱟᱨᱚᱱ ᱦᱩᱭᱩᱜ ᱠᱟᱱᱟ ᱵᱞᱩ ᱯᱷᱤᱞᱢ, ᱡᱟᱦᱟᱸ ᱵᱚᱱ ᱯᱚᱨᱱᱜᱨᱟᱯᱷᱤ ᱵᱚᱱ ᱢᱮᱛᱟᱜ ᱠᱟᱱᱟ, ᱚᱱᱟ ᱦᱚᱸ ᱟᱹᱰᱤ ᱢᱟᱨᱟᱝ ᱮᱴᱠᱮᱴᱚᱬᱮ ᱠᱟᱱᱟ᱾ ᱚᱱᱟ ᱧᱮᱞ ᱦᱚᱸ ᱟᱹᱰᱤ ᱠᱷᱟᱨᱟᱯ ᱜᱮᱭᱟ᱾ ᱚᱱᱟ ᱦᱚᱸ ᱡᱟᱦᱟᱸᱭ ᱩᱱᱤ ᱡᱚ ᱚᱯᱚᱨᱟᱫᱷᱤ ᱛᱟᱦᱮᱸ ᱠᱟᱱᱟᱭ, ᱡᱟᱦᱟᱸᱭ ᱠᱨᱤᱢᱤᱱᱟᱞ, ᱩᱱᱤ ᱵᱟᱱᱟᱨ ᱚᱱᱟ ᱥᱟᱞᱟᱜ ᱡᱚᱲᱤᱛᱚᱭ ᱛᱟᱦᱮᱸ ᱠᱟᱱᱟᱭ᱾ ᱢᱮᱱᱫᱚ ᱩᱱᱤ ᱮᱱ ᱦᱤᱞᱳᱜ ᱯᱟᱹᱨᱣᱟᱹ ᱦᱚᱸᱭ ᱧᱩ ᱠᱟᱜᱼᱟᱭ, ᱩᱱᱤ ᱟᱨᱦᱚᱸ ᱚᱥᱞᱤᱞ ᱵᱷᱤᱰᱤᱭᱳ ᱡᱟᱦᱟᱸ ᱠᱚ ᱢᱮᱛᱟᱜ ᱠᱟᱱᱟ, ᱚᱱᱟ ᱦᱚᱸᱭ ᱧᱮᱞ ᱠᱟᱜᱼᱟᱭ᱾ ᱚᱱᱟ ᱧᱮᱞ ᱯᱚᱨᱮ ᱩᱱᱤ ᱢᱟᱭᱤᱱᱰ ᱨᱮ ᱠᱚᱱᱥᱮᱱᱴᱨᱮᱴ ᱮ ᱦᱟᱨᱟᱣ ᱠᱟᱜᱼᱟᱭ, ᱩᱱᱤ ᱢᱟᱭᱤᱱᱰ ᱰᱤᱥᱴᱟᱵ ᱟᱠᱟᱱ ᱛᱟᱭᱟ᱾ ᱤᱱᱟᱹ ᱛᱟᱭᱚᱢ ᱩᱱᱤ ᱵᱟᱲᱟᱭ ᱠᱟᱜᱼᱟᱭ ᱚᱠᱟᱨᱮ ᱩᱱᱤ ᱮᱠᱞᱟ ᱰᱚᱠᱴᱚᱨ ᱮ ᱜᱤᱛᱤᱡ ᱟᱭ ᱧᱤᱫᱟᱹ ᱱᱟᱭᱤᱴ ᱰᱤᱭᱩᱴᱤ ᱨᱮ᱾ ᱩᱱᱤ ᱵᱟᱲᱟᱭ ᱠᱟᱜᱼᱟᱭ, ᱪᱮᱫᱟᱜ ᱥᱮ ᱩᱱᱤ ᱢᱟ ᱚᱱᱟ ᱠᱚᱨᱮ ᱜᱮ ᱰᱤᱭᱩᱴᱤ ᱛᱟᱦᱮᱸᱜ ᱟᱭ᱾ ᱮᱱ ᱦᱤᱞᱳᱜ ᱫᱚ ᱠᱤᱱᱛᱩ ᱩᱱᱤᱭᱟᱜ ᱰᱤᱭᱩᱴᱤ ᱵᱟᱝ ᱛᱟᱦᱮᱸ ᱠᱟᱱᱟ᱾ ᱩᱱᱤ ᱪᱟᱞᱟᱣᱮᱱᱟᱭ ᱥᱤᱫᱷᱟᱹᱭ ᱟᱴᱟᱠ ᱠᱮᱫᱮᱭᱟᱭ, ᱡᱟᱦᱟᱱᱟᱜ ᱜᱷᱚᱴᱟᱣ ᱠᱟᱛᱷᱟ ᱜᱷᱚᱴᱟᱣ, ᱛᱟᱨᱯᱚᱨᱮ ᱢᱚᱰᱚᱨ᱾ ᱢᱟᱱᱮ ᱢᱤᱫᱴᱟᱝ ᱠᱩᱲᱤ ᱦᱚᱯᱚᱱ ᱰᱚᱠᱴᱚᱨᱮ ᱪᱟᱹᱠᱨᱤ ᱠᱟᱜᱼᱟᱭ, ᱵᱷᱟᱹᱵᱤ ᱛᱟᱵᱚᱱ ᱯᱮ, ᱰᱚᱠᱴᱚᱨ ᱦᱩᱭ ᱠᱟᱛᱮ ᱡᱩᱫᱤ ᱩᱱᱤ ᱢᱤᱫᱴᱟᱝ ᱥᱮᱯᱴᱤ ᱵᱟᱭ ᱧᱟᱢ ᱞᱮᱜᱼᱟᱭ, ᱛᱚᱵᱮ ᱫᱚ ᱟᱢ ᱞᱟᱹᱲᱠᱤ ᱡᱟᱦᱟᱸᱭ ᱢᱮᱱᱟᱜ ᱠᱚᱣᱟ, ᱱᱚᱜᱼᱚᱭ ᱡᱮ ᱟᱵᱚ ᱥᱚᱯᱤᱝ ᱢᱚᱞ ᱠᱚᱨᱮ ᱵᱚᱱ ᱠᱟᱹᱢᱤᱭᱮᱫᱼᱟ, ᱟᱨ ᱵᱟᱝ ᱡᱟᱦᱟᱸ ᱠᱚᱨᱮ ᱜᱮᱵᱚᱱ ᱥᱮᱱᱚᱜ ᱠᱟᱱᱟ, ᱦᱟᱴ ᱯᱟᱛᱟ ᱵᱩᱨᱩ ᱡᱟᱛᱨᱟ, ᱱᱚᱜᱼᱚᱭ ᱡᱮ ᱧᱤᱫᱟᱹ ᱧᱩᱛᱟᱹᱛ ᱵᱚᱱ ᱨᱩᱣᱟᱹᱲ ᱠᱟᱱ ᱫᱚ, ᱛᱚᱵᱮ ᱫᱚ ᱟᱵᱚᱣᱟᱜ ᱞᱟᱭᱤᱯᱷ ᱫᱚ ᱪᱮᱫ ᱜᱮᱨᱮᱱᱴᱤ ᱢᱮᱱᱟᱜᱼᱟ? ᱢᱟᱱᱮ ᱠᱩᱲᱤ ᱦᱚᱯᱚᱱᱟᱜ ᱞᱟᱭᱤᱯᱷ ᱛᱤᱱᱟᱹᱜ ᱨᱤᱠᱥ, ᱧᱮᱞ ᱛᱟᱵᱚᱱ ᱯᱮ, ᱚᱠᱟ ᱨᱮᱦᱚᱸ ᱥᱮᱯᱴᱤ ᱜᱮ ᱵᱟᱹᱱᱩᱜ ᱠᱟᱜᱼᱟ᱾ ᱟᱨ ᱱᱚᱛᱮ ᱫᱚᱵᱚᱱ ᱞᱟᱹᱭᱟ, "ᱡᱚᱭ ᱦᱤᱱᱫ, ᱵᱷᱟᱨᱚᱛ ᱢᱟᱛᱟ ᱠᱤ ᱡᱚᱭ᱾" ᱞᱟᱡᱟᱣ ᱵᱩᱡᱷᱟᱹᱜ ᱠᱟᱱᱟ ᱵᱚᱭᱦᱟ, ᱞᱟᱡᱟᱣ ᱵᱩᱡᱷᱟᱹᱜ ᱠᱟᱱᱟ ᱥᱟᱹᱨᱤᱜᱮ᱾ ᱦᱟᱨ ᱜᱷᱚᱨ ᱢᱮ ᱛᱤᱨᱚᱝᱜᱟ, ᱪᱮᱫ ᱛᱤᱨᱚᱝᱜᱟᱭᱟ? ᱦᱟᱨ ᱜᱷᱚᱨ ᱢᱮ ᱛᱤᱨᱚᱝᱜᱟ, ᱛᱤᱨᱚᱝᱜᱟ ᱩᱰᱟᱹᱣ ᱠᱟᱛᱮ ᱪᱮᱫ ᱦᱩᱭᱩᱜᱼᱟ? ᱱᱟᱰᱮ ᱢᱤᱫᱴᱟᱝ ᱠᱩᱲᱤ ᱦᱚᱯᱚᱱ ᱢᱤᱫᱴᱟᱝ ᱟᱹᱭᱩᱵ ᱵᱮᱲᱟ, ᱧᱤᱫᱟᱹ ᱵᱮᱲᱟ, ᱢᱟᱱᱮ ᱵᱟᱭ ᱪᱟᱞᱟᱣ ᱫᱟᱲᱮᱭᱟᱜ ᱠᱟᱱᱟ ᱚᱠᱟ ᱥᱮᱫ ᱦᱚᱸ᱾ ᱪᱟᱞᱟᱣ ᱢᱟ ᱫᱩᱨᱮᱨ ᱠᱟᱛᱷᱟ, ᱚᱱᱟ ᱫᱚᱵᱚᱱ ᱞᱟᱹᱭᱟ ᱡᱟᱦᱟᱸᱭ ᱪᱤᱞᱤ ᱠᱚᱠᱚ ᱧᱟᱢᱮᱭᱟ᱾ ᱦᱚᱥᱯᱤᱴᱟᱞ ᱨᱮ ᱰᱤᱭᱩᱴᱤ ᱟᱭ, ᱰᱤᱭᱩᱴᱤ ᱛᱩᱞᱩᱡ ᱢᱤᱫᱴᱟᱝ ᱰᱚᱠᱴᱚᱨ ᱦᱩᱭ ᱠᱟᱛᱮ, ᱴᱨᱮᱱᱤᱝ ᱰᱚᱠᱴᱚᱨ ᱦᱩᱭ ᱠᱟᱛᱮ ᱩᱱᱤ ᱢᱤᱫᱴᱟᱝ ᱥᱮᱯᱴᱤ ᱵᱟᱭ ᱧᱟᱢ ᱫᱟᱲᱮᱭᱟᱜ ᱠᱟᱱᱟᱭ, ᱟᱡᱟᱜ ᱞᱟᱭᱤᱯᱷ ᱥᱮᱯᱷ ᱵᱟᱹᱱᱩᱜᱼᱟ᱾ ᱩᱱᱤ ᱪᱮᱛᱟᱱ ᱨᱮ ᱱᱟᱦᱟᱪᱟᱨ ᱦᱩᱭᱱᱟ, ᱨᱮᱯ ᱮᱱᱰ ᱢᱟᱨᱰᱟᱨ ᱦᱩᱭᱱᱟ, ᱵᱟᱦᱨᱮ ᱥᱮᱱ ᱠᱷᱚᱡ ᱪᱟᱞᱟᱣ ᱠᱟᱛᱮ, ᱯᱟᱹᱪᱷᱞᱟᱹ ᱜᱮᱴ ᱛᱮ ᱪᱟᱞᱟᱣ ᱠᱟᱛᱮ᱾ ᱛᱚᱵᱮ ᱫᱚ ᱮᱴᱟᱜ ᱠᱩᱲᱤᱭᱟᱜ ᱠᱟᱛᱷᱟ ᱩᱭᱦᱟᱹᱨ ᱛᱟᱵᱚᱱ ᱯᱮ, ᱪᱮᱫ ᱦᱩᱭᱩᱜᱼᱟ? ᱛᱚ ᱚᱱᱮ ᱚᱱᱟ ᱠᱷᱟᱹᱛᱤᱨ ᱤᱧ ᱞᱟᱹᱭᱮᱫᱼᱟ, ᱱᱚᱜᱼᱚᱭ ᱡᱮ ᱟᱵᱚ ᱯᱨᱟᱭᱤᱢ ᱢᱤᱱᱤᱥᱴᱚᱨ ᱟᱨ ᱵᱟᱝ ᱪᱤᱯ ᱢᱤᱱᱤᱥᱴᱚᱨ ᱠᱚ ᱡᱟᱦᱟᱸ ᱠᱚ ᱞᱟᱹᱭᱮᱫᱼᱟ, "ᱦᱟᱨ ᱜᱷᱚᱨ ᱢᱮ ᱛᱤᱨᱚᱝᱜᱟ, ᱚᱜᱚᱥᱴ 15 ᱥᱮᱴᱮᱨᱮᱱᱟ, ᱡᱚᱦᱟᱨ ᱛᱟᱵᱚᱱ ᱯᱮ, ᱡᱚᱭ ᱦᱤᱱᱫ ᱛᱟᱵᱚᱱ ᱯᱮ, ᱵᱷᱟᱨᱚᱛ ᱢᱟᱛᱟ ᱠᱤ ᱡᱚᱭ", ᱱᱚᱸᱰᱮᱱᱟᱜ ᱥᱤᱪᱩᱭᱮᱥᱚᱱ ᱧᱮᱞ ᱛᱟᱵᱚᱱ ᱯᱮ, ᱱᱚᱸᱰᱮᱱᱟᱜ ᱥᱤᱪᱩᱭᱮᱥᱚᱱ ᱧᱮᱞ ᱛᱟᱵᱚᱱ ᱯᱮ, ᱚᱠᱟ ᱞᱮᱠᱟ ᱜᱷᱚᱴᱚᱱᱟ ᱜᱷᱚᱴᱟᱜ ᱠᱟᱱᱟ᱾ ᱛᱚ ᱱᱚᱣᱟ ᱦᱩᱭᱱᱟ ᱯᱩᱭᱞᱩ ᱠᱮᱥ, ᱡᱟᱦᱟᱸ ᱦᱚᱥᱯᱤᱴᱟᱞ ᱨᱮ ᱜᱷᱚᱴᱚᱱᱟ ᱜᱷᱚᱴᱟᱣ ᱟᱠᱟᱱᱟ᱾ ᱟᱨ ᱢᱤᱫᱴᱟᱝ ᱠᱮᱥ ᱟᱵᱚ ᱥᱟᱱᱛᱟᱲ, ᱟᱵᱚ ᱡᱮ ᱟᱹᱫᱤᱵᱟᱹᱥᱤ ᱠᱩᱲᱤ ᱪᱮᱛᱟᱱ ᱨᱮ ᱦᱩᱭ ᱟᱠᱟᱱᱟ, ᱟᱨ ᱩᱱᱤᱭᱟᱜ ᱧᱩᱛᱩᱢ ᱡᱟᱦᱟᱸ ᱯᱨᱤᱭᱚᱝᱠᱟ ᱦᱟᱸᱥᱫᱟ᱾ ᱢᱟᱱᱮ ᱩᱱᱟᱹᱜ ᱫᱩᱠ ᱵᱩᱡᱷᱟᱹᱜ ᱠᱟᱱᱟ᱾ ᱥᱚᱯᱤᱝ ᱢᱚᱞ ᱨᱮ ᱠᱟᱹᱢᱤᱭᱮᱫ ᱛᱟᱦᱮᱸᱫ, ᱮᱱ ᱦᱤᱞᱳᱜ ᱚᱱᱠᱟ ᱜᱮ ᱚᱲᱟᱜ ᱠᱷᱚᱡ ᱥᱩᱫᱷᱩ ᱥᱩᱨ ᱧᱚᱜ ᱨᱮᱜᱮ ᱟᱡᱟᱜ ᱰᱮᱰ ᱵᱚᱰᱤ ᱧᱩᱨ ᱟᱠᱟᱱᱟ᱾ ᱧᱤᱫᱟᱹ, ᱟᱹᱭᱩᱵ ᱟᱹᱭᱩᱵ ᱡᱚᱠᱷᱟᱜ ᱠᱚ ᱞᱟᱹᱭᱮᱫᱼᱟ, ᱚᱱᱛᱮ ᱵᱟᱦᱨᱮ ᱥᱮᱱᱮ ᱪᱟᱞᱟᱣ ᱞᱮᱱᱟᱭ, ᱚᱱᱠᱟ ᱯᱟᱭᱠᱷᱟᱱᱟ ᱪᱮᱫ ᱪᱚᱝ ᱢᱮᱱᱫᱚ ᱴᱟᱺᱰᱤ ᱡᱚᱝᱮ ᱪᱟᱞᱟᱣ ᱞᱮᱱᱟᱭ, ᱤᱱᱟᱹ ᱯᱚᱨᱮ ᱵᱟᱹᱱᱩᱜ, ᱤᱱᱟᱹ ᱯᱚᱨᱮ ᱞᱟᱥ᱾ ᱢᱟᱱᱮ ᱞᱟᱭᱤᱯᱷ ᱥᱮᱯᱴᱤ ᱵᱟᱹᱱᱩᱜᱼᱟ, ᱚᱲᱟᱜ ᱥᱩᱨ ᱨᱮ ᱢᱚᱨᱰᱚᱨ ᱦᱩᱭᱩᱜ ᱠᱟᱱᱟ᱾ ᱢᱟᱱᱮ ᱚᱠᱟ ᱞᱮᱠᱟᱱ ᱩᱭᱦᱟᱹᱨ ᱵᱷᱟᱵᱽᱱᱟ ᱦᱚᱲ ᱢᱮᱱᱟᱜ ᱠᱚᱣᱟ ᱱᱚᱣᱟ ᱫᱷᱟᱹᱨᱛᱤ ᱯᱩᱨᱤ ᱨᱮ, ᱧᱮᱞ ᱛᱟᱵᱚᱱ ᱯᱮ᱾ ᱚᱱᱮ ᱚᱱᱟ ᱠᱷᱟᱹᱛᱤᱨ ᱤᱧ ᱢᱤᱫᱴᱟᱝ ᱟᱞᱵᱚᱢ ᱠᱤᱪᱷᱩ ᱫᱤᱱ ᱞᱟᱦᱟ ᱨᱤᱧ ᱵᱮᱱᱟᱣ ᱞᱮᱫᱼᱟ, ᱟᱥᱤᱥ ᱦᱟᱸᱥᱫᱟᱧ ᱦᱤᱨᱳ ᱞᱮᱫᱮᱭᱟ᱾ ᱟᱨ ᱴᱟᱭᱴᱮᱞ ᱛᱟᱦᱮᱸ ᱠᱟᱱᱟ ᱵᱟᱝᱜᱤᱧ ᱩᱭᱦᱟᱹᱨᱟᱢᱟ᱾ ᱚᱱᱟ ᱫᱚ ᱜᱳᱯᱤ ᱠᱟᱹᱱᱦᱟᱹᱭ ᱯᱨᱚᱰᱟᱠᱥᱚᱱ ᱨᱮ ᱢᱮᱱᱟᱜᱼᱟ᱾ ᱚᱱᱟ ᱨᱮ ᱢᱤᱫᱴᱟᱝ ᱚᱱᱟ ᱠᱩᱲᱤ ᱦᱚᱯᱚᱱ ᱪᱮᱛᱟᱱ ᱨᱮ ᱚᱱᱟ ᱵᱷᱤᱰᱤᱭᱳ ᱫᱚᱧ ᱵᱮᱱᱟᱣ ᱞᱮᱫᱼᱟ᱾ ᱠᱩᱲᱤ ᱦᱚᱯᱚᱱ ᱪᱮᱛᱟᱱ ᱨᱮ ᱱᱟᱦᱟᱪᱟᱨ ᱦᱩᱭᱩᱜ ᱠᱟᱱ ᱠᱷᱟᱹᱛᱤᱨ ᱚᱱᱟ ᱵᱷᱤᱰᱤᱭᱳᱧ ᱵᱮᱱᱟᱣ ᱞᱮᱫᱼᱟ᱾ ᱟᱨ ᱚᱱᱟ ᱯᱚᱨᱤᱬᱟᱢ ᱥᱚᱨᱩᱯ ᱚᱱᱟ ᱨᱮ ᱢᱤᱫᱴᱟᱝ ᱤᱧ ᱫᱮᱠᱷᱟᱣ ᱞᱮᱫᱼᱟ, ᱡᱟᱦᱟᱸᱭ ᱵᱷᱤᱞᱤᱭᱟᱱᱮ ᱨᱳᱞ ᱞᱮᱫᱼᱟᱭ, ᱩᱱᱤ ᱦᱟᱸᱜ ᱠᱩᱲᱤ ᱦᱚᱯᱚᱱ ᱪᱮᱛᱟᱱ ᱨᱮ ᱱᱟᱦᱟᱪᱟᱨᱮ ᱠᱟᱹᱢᱤ ᱞᱮᱫᱼᱟᱭ, ᱩᱱᱤᱭᱟᱜ ᱛᱤ, ᱵᱟᱱᱟᱨ ᱛᱤ ᱯᱩᱨᱟᱹ ᱢᱟᱜ ᱠᱷᱟᱹᱱᱰᱨᱟᱹ ᱦᱩᱭ ᱟᱠᱟᱱᱟ᱾ ᱢᱩᱪᱟᱹᱫ ᱨᱮ ᱚᱱᱠᱟ ᱤᱧ ᱨᱮᱡᱟᱞᱴ ᱤᱧ ᱮᱢ ᱠᱟᱣᱟ᱾ ᱛᱚ ᱱᱚᱜᱼᱚᱭ ᱱᱚᱝᱠᱟᱱ ᱠᱷᱩᱱᱤ ᱟᱥᱟᱢᱤ ᱡᱟᱦᱟᱸᱭ ᱢᱮᱱᱟᱜ ᱠᱚᱣᱟ, ᱩᱱᱠᱩ ᱫᱚ ᱚᱱᱠᱟ ᱫᱚᱨᱠᱟᱨ, ᱱᱩᱠᱩ ᱫᱚ ᱤᱫᱤ ᱠᱟᱛᱮ ᱡᱮ ᱡᱮᱞ ᱨᱮᱢ ᱫᱚᱦᱚᱭᱟ, ᱫᱟᱠᱟ ᱩᱛᱩᱢ ᱮᱢᱟᱭᱟ, ᱪᱮᱫ ᱦᱚᱸ ᱤᱯᱷᱮᱠᱴ ᱵᱟᱝ ᱯᱟᱲᱟᱜ ᱛᱟᱭᱟ᱾ ᱚᱲᱟᱜ ᱨᱤᱧ ᱛᱟᱦᱮᱸ ᱠᱟᱱᱟ, ᱱᱚᱸᱰᱮᱧ ᱡᱚᱢᱮᱜᱼᱟ, ᱡᱚᱢ ᱢᱟᱭ ᱧᱟᱢᱮᱫ ᱜᱮ ᱫᱚ, ᱡᱚᱢ ᱢᱟᱭ ᱧᱟᱢᱮᱫ ᱜᱮ, ᱪᱮᱫ ᱦᱚᱸ ᱮᱴᱠᱮᱴᱚᱬᱮ ᱫᱚ ᱵᱟᱹᱱᱩᱜ ᱠᱟᱜᱼᱟ᱾ ᱛᱟᱯᱚᱨᱮ ᱵᱟᱠᱷᱟᱡ ᱩᱛᱤ ᱥᱩᱛᱤ ᱢᱩᱪᱟᱹᱫ ᱨᱮᱢ ᱯᱷᱟᱹᱥᱤᱭᱟ, ᱚᱱᱟ ᱵᱟᱠᱷᱨᱟ ᱦᱚᱸ ᱚᱠᱛᱚ ᱞᱟᱜᱟᱜᱼᱟ᱾ ᱯᱷᱟᱹᱥᱤ ᱨᱮᱦᱚᱸ ᱪᱮᱫ, ᱜᱩᱡᱩᱜ ᱞᱮᱠᱟ ᱵᱟᱠᱚ ᱵᱩᱡᱷᱟᱹᱣᱟ, ᱦᱚᱴᱚᱜ ᱨᱮ ᱵᱟᱵᱮᱨᱮᱢ ᱨᱟᱲᱟᱫᱮᱭᱟ, ᱜᱚᱦᱚᱲ ᱜᱚᱫ ᱠᱟᱜ ᱟᱢ, ᱟᱞᱟᱝ ᱮ ᱩᱰᱩᱠᱮᱜᱼᱟ, ᱜᱚᱡ ᱮᱱᱟᱭ᱾ ᱛᱤᱱᱟᱹᱜ ᱜᱷᱟᱹᱲᱤᱡ? ᱢᱟᱱᱮ 2-3 ᱢᱤᱱᱤᱴ ᱵᱷᱤᱛᱤᱨ ᱨᱮ ᱜᱚᱡ ᱮᱱᱟᱭ᱾ ᱴᱮᱱᱥᱚᱱ ᱵᱟᱹᱱᱩᱜᱼᱟ, ᱯᱩᱨᱟᱹ ᱴᱮᱱᱥᱚᱱ ᱯᱷᱨᱤ᱾ ᱩᱱᱤ ᱫᱚ ᱚᱱᱠᱟᱱ ᱜᱩᱡᱩᱜ ᱫᱚ ᱮᱢ ᱫᱚᱨᱠᱟᱨ ᱞᱟᱹᱠᱛᱤ ᱵᱟᱹᱱᱩᱜ ᱠᱟᱜᱼᱟ, ᱚᱱᱠᱟᱱᱟᱜ ᱫᱚ ᱞᱟᱹᱠᱛᱤ ᱵᱟᱹᱱᱩᱜᱼᱟ᱾ ᱩᱱᱤ ᱫᱚ ᱛᱤ ᱠᱷᱟᱹᱱᱰᱨᱟᱹ ᱜᱚᱫ ᱠᱟᱜ ᱛᱟᱭ ᱢᱮ, ᱡᱟᱸᱜᱟ ᱠᱷᱟᱹᱱᱰᱨᱟᱹ ᱜᱚᱫ ᱠᱟᱜ ᱛᱟᱭ ᱢᱮ, ᱠᱤᱱᱛᱩ ᱵᱟᱧᱪᱟᱣᱮ ᱛᱟᱦᱮᱱ ᱢᱮ, ᱵᱟᱧᱪᱟᱣᱮ ᱛᱟᱦᱮᱱ ᱢᱮ᱾ ᱛᱟᱯᱚᱨᱮ ᱩᱱ ᱡᱚᱠᱷᱟᱜ ᱫᱟᱠᱟ ᱥᱩᱨᱟᱭ ᱢᱮ, ᱢᱟ ᱚᱠᱟ ᱞᱮᱠᱟᱢ ᱡᱚᱢᱮᱜᱼᱟ? ᱛᱟᱵᱮᱨ ᱛᱟᱵᱮᱨ ᱛᱮ ᱡᱚᱢᱟᱭ᱾ ᱚᱠᱟ ᱞᱮᱠᱟᱭ ᱡᱚᱢᱟᱭ? ᱛᱤ ᱵᱟᱹᱱᱩᱜᱼᱟ, ᱡᱟᱸᱜᱟ ᱵᱟᱹᱱᱩᱜᱼᱟ᱾ ᱚᱱᱮ ᱚᱱᱠᱟ ᱠᱟᱛᱮ ᱫᱚᱦᱚᱭ ᱢᱮ, ᱨᱮᱸᱜᱮᱡ ᱨᱮᱸᱜᱮᱡ ᱛᱮ ᱛᱟᱦᱮᱸ ᱦᱚᱪᱚ ᱢᱮ᱾ ᱴᱷᱤᱠ ᱵᱟᱨᱥᱤᱧ ᱯᱮ ᱢᱟᱦᱟ ᱨᱮᱸᱜᱮᱡ ᱮᱢ ᱧᱮᱞ ᱠᱮᱫᱮᱭᱟ, ᱤᱱᱟᱹ ᱯᱚᱨᱮ ᱟᱨᱦᱚᱸ ᱮᱢᱟᱭ ᱢᱮ, ᱟᱨᱦᱚᱸ ᱵᱟᱨᱥᱤᱧ ᱯᱮ ᱢᱟᱦᱟ ᱨᱮᱸᱜᱮᱡ ᱛᱮ ᱛᱟᱦᱮᱸ ᱦᱚᱪᱚ ᱢᱮ᱾ ᱚᱱᱮ ᱚᱱᱠᱟ ᱛᱚᱲᱯᱟᱣ ᱛᱚᱲᱯᱟᱣ ᱠᱟᱛᱮ, ᱢᱟᱱᱮ ᱩᱱᱤ ᱫᱚᱭ ᱴᱷᱤᱠᱟᱹᱭ ᱢᱮ ᱜᱩᱡᱩᱜ ᱫᱚ ᱚᱠᱟ ᱠᱚ ᱢᱮᱛᱟᱜ ᱠᱟᱱᱟ᱾ ᱟᱡ ᱡᱮᱦᱮᱛᱩ ᱦᱚᱲᱮ ᱜᱚᱡ ᱠᱟᱜ ᱠᱚᱣᱟᱭ, ᱟᱡᱟᱜ ᱜᱩᱡᱩᱜ ᱦᱚᱸ ᱚᱱᱠᱟ ᱫᱟᱨᱫᱽᱱᱟᱠ, ᱢᱟᱱᱮ ᱠᱷᱟᱛᱟᱨᱱᱟᱠ ᱦᱩᱭᱩᱜ ᱫᱚᱨᱠᱟᱨ, ᱡᱟᱦᱟᱸ ᱦᱚᱲᱢᱚ ᱨᱩᱢᱩᱭ ᱜᱚᱫᱚᱜᱼᱟ᱾ ᱟᱨ ᱟᱡ ᱥᱤᱢᱯᱩᱞ ᱤᱫᱤ ᱠᱟᱛᱮ ᱡᱮᱞ ᱨᱮ ᱫᱚᱦᱚ ᱠᱟᱛᱮ ᱯᱟᱹᱥᱤ, ᱫᱮᱴᱥ ᱚᱞ, ᱪᱟᱵᱟ᱾ ᱱᱚᱣᱟ ᱫᱚ, ᱱᱚᱜᱼᱚ ᱱᱚᱝᱠᱟᱱ ᱢᱟᱱᱮ ᱨᱮᱡᱟᱞᱴ ᱫᱚ ᱵᱟᱹᱧ ᱠᱩᱥᱤᱭᱟᱜ ᱠᱟᱱᱟ ᱤᱧ ᱫᱚ᱾ ᱟᱯᱮ ᱫᱚᱯᱮ ᱠᱩᱥᱤᱭᱟᱜ ᱠᱟᱱᱟ ᱥᱮ ᱵᱟᱝ? ᱤᱧ ᱫᱚ ᱵᱟᱹᱧ ᱠᱩᱥᱤᱭᱟᱜ ᱠᱟᱱᱟ᱾ ᱦᱟᱹᱱᱤ ᱡᱟᱦᱟᱸᱭ ᱡᱮ ᱴᱨᱮᱱᱤ ᱰᱚᱠᱴᱚᱨ ᱨᱮᱯ ᱮᱱᱰ ᱢᱟᱨᱰᱟᱨ ᱞᱮᱫᱮᱭᱟ, ᱩᱱᱤ ᱟᱥᱟᱢᱤ ᱢᱟᱭ ᱥᱟᱵ ᱟᱠᱟᱱᱟ, ᱢᱮᱱᱠᱷᱟᱱ ᱱᱩᱭ ᱡᱮ ᱱᱚᱜᱼᱚᱭ ᱡᱮ ᱳᱭᱮᱥᱴ ᱵᱮᱝᱜᱚᱞ ᱨᱮ ᱟᱨ ᱢᱤᱫᱴᱟᱝ ᱡᱮ ᱵᱚᱨᱫᱷᱚᱢᱟᱱ ᱰᱤᱥᱴᱨᱤᱠᱴ ᱨᱮ ᱡᱟᱦᱟᱸ ᱜᱷᱚᱴᱟᱣ ᱟᱠᱟᱱᱟ ᱯᱨᱤᱭᱚᱝᱠᱟ ᱦᱟᱸᱥᱫᱟ ᱪᱮᱛᱟᱱ ᱨᱮ, ᱩᱱᱤ ᱦᱚᱸ ᱨᱮᱯ ᱮᱱᱰ ᱢᱟᱨᱰᱟᱨ ᱞᱮᱠᱟᱜᱮ, ᱠᱚᱱᱯᱷᱟᱨᱢ ᱵᱟᱹᱱᱩᱜᱼᱟ, ᱢᱮᱱᱠᱷᱟᱱ ᱨᱮᱯ ᱮᱱᱰ ᱢᱟᱨᱰᱟᱨ ᱞᱮᱠᱟ, ᱢᱟᱨᱰᱟᱨ ᱢᱟ ᱠᱚᱱᱯᱷᱟᱨᱢ, ᱨᱮᱯ ᱠᱟᱛᱷᱟ ᱠᱚᱱᱯᱷᱟᱨᱢ ᱵᱟᱹᱱᱩᱜᱼᱟ᱾ ᱯᱳᱥᱴᱢᱚᱨᱴᱚᱢ ᱨᱤᱯᱳᱨᱴ ᱠᱚ ᱦᱮᱡ ᱮᱱᱟ ᱥᱮ ᱵᱟᱝᱟ ᱦᱟᱸᱜ, ᱩᱱᱟᱹᱜ ᱵᱟᱹᱧ ᱴᱷᱤᱠᱟᱹ ᱜᱚᱫ ᱠᱟᱜᱼᱟ ᱦᱟᱸᱜ, ᱤᱧ ᱴᱷᱮᱡ ᱰᱟᱴᱟ ᱵᱟᱹᱱᱩᱜ ᱠᱟᱜᱼᱟ ᱯᱳᱥᱴᱢᱚᱨᱴᱚᱢ ᱨᱤᱯᱳᱨᱴ ᱨᱮᱱᱟᱜ ᱰᱟᱴᱟ᱾ ᱟᱫᱚ ᱚᱱᱟ ᱦᱚᱸ ᱵᱟᱰᱟᱭᱚᱜᱼᱟ ᱨᱮᱯ ᱮᱱᱰ ᱢᱟᱨᱰᱟᱨ ᱥᱮ ᱪᱮᱫ ᱠᱟᱱᱟ, ᱢᱮᱱᱠᱷᱟᱱ ᱩᱱᱤ ᱠᱚ ᱜᱚᱡ ᱠᱮᱫᱮᱭᱟ, ᱤᱱᱟᱹ ᱢᱟ ᱠᱚᱱᱯᱷᱟᱨᱢ ᱜᱮᱭᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱛᱚ ᱩᱱᱠᱩ ᱡᱮᱠᱚ ᱜᱚᱡ ᱠᱟᱜ ᱠᱚᱣᱟ, ᱜᱚᱡ ᱚᱠᱛᱚ ᱨᱮᱱᱟᱜ ᱥᱤᱱ ᱩᱭᱦᱟᱹᱨ ᱛᱟᱵᱚᱱ ᱯᱮ, ᱚᱠᱟ ᱞᱮᱠᱟ ᱯᱚᱡᱤᱥᱚᱱ ᱛᱮᱠᱚ ᱜᱚᱡ ᱠᱟᱜ ᱠᱚᱣᱟ᱾ ᱩᱱᱤ ᱛᱤᱱᱟᱹᱜ ᱮ ᱠᱚᱞᱚᱵᱚᱞᱚ ᱠᱟᱫᱮᱭᱟ, ᱥᱟᱦᱮᱫ ᱮ ᱵᱚᱱᱫ ᱠᱟᱜ ᱛᱟᱭᱟ, ᱥᱮ ᱵᱚᱦᱚᱜ ᱨᱮ ᱫᱟᱞ ᱠᱟᱫᱮᱭᱟᱭ, ᱥᱮ ᱪᱤᱠᱟᱹ ᱠᱟᱫᱮᱭᱟᱭ, ᱥᱮ ᱞᱤᱸᱵᱩᱫ ᱠᱟᱫᱮᱭᱟᱭ, ᱢᱟᱱᱮ ᱚᱱᱟ ᱥᱤᱪᱩᱭᱮᱥᱚᱱ ᱩᱭᱦᱟᱹᱨ ᱛᱟᱵᱚᱱ ᱯᱮ᱾ ᱤᱱᱟᱹ ᱛᱟᱭᱚᱢ ᱠᱷᱩᱱᱤ ᱟᱥᱟᱢᱤ ᱡᱟᱦᱟᱸᱭ ᱠᱨᱤᱢᱤᱱᱟᱞ ᱢᱮᱱᱟᱜ ᱠᱚᱣᱟ, ᱩᱱᱠᱩ ᱦᱚᱸ ᱚᱱᱠᱟᱱ ᱜᱩᱡᱩᱜ ᱮᱢ ᱞᱟᱹᱠᱛᱤ ᱠᱟᱱᱟ᱾ ᱟᱹᱰᱤ ᱫᱩᱠ ᱵᱩᱡᱷᱟᱹᱜ ᱠᱟᱱᱟ᱾ ᱟᱨ ᱟᱵᱚ ᱵᱚᱱ ᱞᱟᱹᱭᱮᱜᱼᱟ ᱪᱮᱫ? ᱟᱵᱚ ᱵᱚᱱ ᱞᱟᱹᱭᱮᱜᱼᱟ ᱟᱵᱚ ᱫᱚᱵᱚᱱ ᱥᱣᱟᱫᱷᱤᱱ ᱟᱠᱟᱱᱟ᱾ ᱵᱟᱵᱚᱱ ᱥᱣᱟᱫᱷᱤᱱ ᱟᱠᱟᱱᱟ ᱵᱚᱭᱦᱟ ᱢᱤᱥᱤ ᱠᱚ᱾ ᱦᱩᱭ ᱫᱟᱲᱮᱭᱟᱜᱼᱟ ᱠᱚᱲᱟ ᱫᱚᱵᱚᱱ ᱥᱣᱟᱫᱷᱤᱱ ᱟᱠᱟᱱᱟ, ᱢᱮᱱᱠᱷᱟᱱ ᱠᱩᱲᱤ ᱫᱚ ᱡᱤᱱᱫᱮᱜᱤ ᱵᱷᱳᱨ ᱵᱟᱠᱚ ᱥᱣᱟᱫᱷᱤᱱ ᱫᱟᱲᱮᱭᱟᱜᱼᱟ, ᱵᱟᱠᱚ ᱥᱣᱟᱫᱷᱤᱱ ᱫᱟᱲᱮᱭᱟᱜᱼᱟ᱾ ᱦᱚᱸ, ᱥᱣᱟᱫᱷᱤᱱ ᱫᱟᱲᱮᱭᱟᱜᱼᱟ ᱠᱚ ᱛᱤᱥ ᱦᱚᱸ ᱧᱤᱫᱟᱹ 12ᱴᱟ ᱜᱚᱴᱮ ᱡᱟᱦᱟᱸ ᱛᱤᱱ ᱨᱮᱜᱮ ᱠᱩᱲᱤ ᱦᱚᱯᱚᱱ ᱮᱠᱞᱟ ᱮᱠᱞᱟ ᱦᱚᱨᱛᱮ ᱛᱟᱲᱟᱢ ᱫᱟᱲᱮᱭᱟᱜᱼᱟᱭ, ᱯᱩᱨᱟᱹ ᱥᱮᱯᱴᱤ ᱥᱟᱞᱟᱜ ᱛᱮ, ᱪᱮᱫ ᱦᱚᱸ ᱵᱟᱭ ᱪᱤᱠᱟᱹᱜᱼᱟᱭ, ᱛᱚᱵᱮ ᱫᱚ ᱚᱱᱟ ᱫᱚᱵᱚᱱ ᱞᱟᱹᱭᱟ ᱦᱚᱸ ᱥᱣᱟᱫᱷᱤᱱ ᱟᱠᱟᱱᱟᱭ᱾ ᱟᱨ ᱵᱟᱝᱠᱷᱟᱱ ᱡᱮᱛᱮ ᱡᱚᱭ ᱡᱚᱭ ᱯᱮ, ᱡᱮᱛᱮ ᱦᱟᱨ ᱜᱷᱚᱨ ᱢᱮ ᱛᱤᱨᱚᱝᱜᱟᱭ ᱯᱮ, ᱪᱮᱫ ᱦᱚᱸ ᱯᱷᱚᱨᱚᱠ ᱵᱟᱝ ᱯᱟᱲᱟᱜᱼᱟ᱾ ᱥᱣᱟᱫᱷᱤᱱ ᱯᱷᱟᱫᱷᱤᱱ ᱪᱮᱫ ᱦᱚᱸ ᱵᱟᱝᱟ᱾ ᱟᱵᱚ ᱡᱟᱦᱟᱸ ᱞᱮᱠᱟ ᱢᱟᱲᱟᱝ ᱫᱚ ᱵᱨᱤᱴᱤᱥ ᱠᱚ ᱥᱟᱥᱚᱱᱮᱫ ᱵᱚᱱ ᱛᱟᱦᱮᱸᱫᱼᱟ, ᱱᱤᱛᱚᱜ ᱫᱚ ᱱᱩᱠᱩ ᱟᱵᱚ ᱤᱱᱰᱤᱭᱟ ᱨᱮᱱ ᱦᱚᱲ ᱜᱮ ᱱᱩᱠᱩ ᱡᱮ ᱠᱨᱟᱭᱤᱢ ᱡᱟᱦᱟᱸᱭ ᱠᱚᱠᱚ ᱠᱚᱨᱟᱣᱮᱫᱼᱟ, ᱟᱨ ᱠᱨᱤᱢᱤᱱᱟᱞ ᱫᱚ ᱩᱱᱠᱩ ᱡᱚᱛᱚ ᱞᱤᱝᱠ ᱛᱟᱦᱮᱸ ᱠᱚᱜᱼᱟ, ᱩᱱᱠᱩ ᱱᱮᱛᱟ ᱢᱚᱱᱛᱨᱤ ᱥᱟᱞᱟᱜ ᱞᱤᱝᱠ ᱛᱟᱦᱮᱸ ᱠᱚᱜᱼᱟ, ᱮᱸᱰᱮ ᱱᱩᱠᱩ ᱫᱚᱠᱚ ᱥᱟᱦᱚᱥᱟ᱾ ᱢᱤᱫᱴᱮᱱ ᱟᱢ ᱟᱫᱢᱤ, ᱟᱵᱚ ᱞᱮᱠᱟᱱ ᱠᱚ ᱫᱚ ᱢᱤᱫ ᱦᱚᱲ ᱢᱚᱰᱚᱨ ᱫᱚ ᱵᱟᱢ ᱥᱟᱦᱚᱥᱟ᱾ 15 ᱫᱷᱟᱣᱮᱢ ᱩᱭᱦᱟᱹᱨᱟ, ᱡᱮᱞᱤᱧᱟ ᱠᱚ, ᱥᱚᱝᱥᱟᱨ ᱪᱤᱠᱟᱹᱛᱮ ᱪᱟᱞᱟᱜ ᱛᱤᱧᱟ? ᱵᱟᱝᱟ, ᱚᱠᱚᱭᱟᱜ ᱞᱤᱝᱠ ᱢᱮᱱᱟᱜᱼᱟ, ᱳ ᱱᱩᱭᱤᱧ ᱜᱚᱡᱮᱭᱟ ᱛᱚ ᱴᱷᱤᱠ ᱜᱮᱭᱟ, ᱤᱧ ᱢᱟ ᱦᱟᱛ ᱢᱮᱱᱟᱜ ᱛᱟᱭᱟ ᱱᱟᱹᱭ ᱢᱚᱱᱛᱨᱤ ᱥᱟᱞᱟᱜ, ᱦᱟᱹᱱᱤ ᱥᱟᱞᱟᱜ, MLA ᱥᱟᱞᱟᱜ, MP ᱥᱟᱞᱟᱜ, ᱪᱤᱯ ᱢᱤᱱᱤᱥᱴᱟᱨ ᱥᱟᱞᱟᱜ ᱦᱟᱛ ᱢᱮᱱᱟᱜ ᱠᱷᱟᱱ ᱤᱧ ᱫᱚᱠᱚ ᱚᱰᱚᱠᱤᱧᱟ ᱥᱟᱸᱜᱮ ᱥᱟᱝ, ᱴᱮᱱᱥᱚᱱ ᱵᱟᱹᱱᱩᱜᱼᱟ᱾ ᱚᱱᱮ ᱚᱱᱠᱟᱱ ᱠᱚ ᱜᱮ ᱠᱨᱟᱭᱤᱢ ᱠᱚ ᱠᱚᱨᱟᱣᱮᱫᱼᱟ᱾ ᱚᱱᱮ ᱚᱱᱟ ᱠᱷᱟᱹᱛᱤᱨ ᱱᱤᱛ ᱫᱚ ᱱᱩᱜᱼᱩ ᱱᱩᱠᱩ ᱜᱮ ᱟᱵᱚ ᱪᱮᱛᱟᱱ ᱨᱮ ᱱᱟᱦᱟᱪᱟᱨ ᱠᱚ ᱠᱟᱹᱢᱤᱭᱮᱫᱼᱟ᱾ ᱱᱩᱠᱩ ᱤᱫᱤ ᱠᱟᱛᱮᱫ ᱟᱵᱚ ᱵᱚᱱ ᱥᱟᱥᱚᱱ ᱦᱚᱪᱚᱜ ᱠᱟᱱᱟ᱾ ᱢᱟᱲᱟᱝ ᱫᱚ ᱵᱨᱤᱴᱤᱥ, ᱱᱤᱛ ᱫᱚ ᱱᱩᱠᱩ ᱟᱵᱚ ᱤᱱᱰᱤᱭᱟ ᱨᱮᱱ ᱦᱚᱲ ᱜᱮ᱾ ᱟᱨ ᱚᱠᱟ ᱨᱮᱵᱚᱱ ᱞᱟᱹᱭᱮᱫᱼᱟ ᱛᱚᱵᱮ ᱥᱣᱟᱫᱷᱤᱱ? ᱥᱣᱟᱫᱷᱤᱱ ᱫᱚ ᱵᱟᱝ ᱵᱚᱱ ᱥᱣᱟᱫᱷᱤᱱ ᱟᱠᱟᱱᱟ᱾ ᱛᱚ ᱴᱷᱤᱠ ᱜᱮᱭᱟ, ᱥᱟᱱᱟᱢ ᱠᱚ ᱱᱚᱜᱼᱚᱭ ᱱᱚᱣᱟ ᱠᱟᱛᱷᱟ ᱜᱮ ᱟᱹᱰᱤ ᱫᱩᱠ ᱵᱩᱡᱷᱟᱹᱣᱮᱱᱟ, ᱟᱹᱰᱤ ᱦᱟᱦᱟᱲᱟ ᱵᱩᱡᱷᱟᱹᱣᱮᱱᱟ, ᱦᱚᱲᱢᱚ ᱨᱩᱢᱩᱭ ᱜᱚᱫ ᱮᱱᱟ ᱟᱸᱡᱚᱢ ᱛᱮ᱾ ᱚᱱᱟ ᱠᱷᱟᱹᱛᱤᱨ ᱟᱨ ᱤᱧ ᱫᱚ ᱡᱟᱦᱟᱸ ᱛᱤᱥ ᱜᱮ ᱵᱟᱹᱲᱤᱡ ᱠᱟᱛᱷᱟᱧ ᱟᱸᱡᱚᱢᱟ ᱱᱚᱣᱟ ᱤᱭᱩᱴᱩᱵᱽ ᱠᱚᱨᱮ, ᱥᱳᱥᱟᱞ ᱢᱤᱰᱤᱭᱟ ᱨᱮ, ᱛᱚᱵᱮ ᱫᱚ ᱤᱧ ᱫᱚ ᱵᱟᱹᱧ ᱟᱠᱚᱴ ᱫᱟᱲᱮᱭᱟᱜᱼᱟ᱾ ᱤᱧ ᱚᱱᱟ ᱤᱫᱤ ᱠᱟᱛᱮᱫ ᱵᱟᱨ ᱯᱮ ᱯᱚᱫᱤᱧ ᱞᱟᱹᱭ ᱟᱯᱮ ᱜᱮᱭᱟ, ᱪᱮᱫ ᱠᱷᱟᱹᱛᱤᱨ ᱦᱩᱭᱱᱟ, ᱪᱤᱠᱟᱹᱛᱮ ᱱᱚᱝᱠᱟ ᱦᱩᱭᱩᱜ ᱠᱟᱱᱟ, ᱠᱟᱹᱴᱤᱡ ᱜᱷᱚᱴᱚᱱᱟ ᱵᱟᱨᱮᱛᱮ ᱮᱠᱥᱯᱞᱟᱱᱮᱥᱚᱱ ᱤᱧ ᱮᱢ ᱧᱚᱜ ᱜᱮᱭᱟ᱾ ᱚᱱᱟ ᱠᱷᱟᱹᱛᱤᱨ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱛᱚᱵᱮ ᱫᱚ ᱦᱟᱸᱜ ᱥᱮᱭᱟᱨ ᱛᱟᱵᱚᱱ ᱯᱮ, ᱡᱮᱢᱚᱱ ᱵᱟᱹᱲᱛᱤ ᱴᱷᱮᱱ ᱥᱮᱴᱮᱨᱚᱜ ᱢᱟ᱾ ᱟᱨ ᱠᱟᱹᱴᱤᱡ ᱛᱟᱞᱟᱝ ᱠᱩᱲᱤ ᱦᱚᱯᱚᱱ ᱠᱚᱫᱚ ᱟᱣᱮᱨ ᱛᱟᱦᱮᱱ ᱛᱟᱵᱚᱱ ᱯᱮ, ᱡᱟᱦᱟᱸ ᱚᱠᱛᱚ ᱟᱯᱮ ᱡᱟᱦᱟᱸ ᱥᱮᱫ ᱯᱮ ᱪᱟᱞᱟᱜ ᱠᱟᱱᱟ, ᱠᱟᱹᱴᱤᱡ ᱥᱤᱠᱩᱨᱤᱴᱤ ᱵᱮᱵᱚᱥᱛᱷᱟ ᱠᱟᱜ ᱛᱟᱵᱚᱱ ᱯᱮ, ᱡᱟᱦᱟᱸ ᱞᱮᱠᱟ ᱠᱤ ᱡᱟᱦᱟᱸᱭ ᱥᱟᱞᱟᱜ ᱜᱮ ᱥᱮᱱᱚᱜ ᱯᱮ, ᱮᱠᱞᱟ ᱟᱞᱚ ᱯᱮ ᱥᱮᱱᱚᱜᱼᱟ᱾ ᱟᱨ ᱧᱤᱫᱟᱹ ᱧᱩᱛᱟᱹᱛ ᱢᱟ ᱠᱷᱟᱥ ᱠᱚᱨᱮ ᱠᱟᱹᱴᱤᱡ ᱟᱹᱰᱤ ᱥᱟᱵᱫᱷᱟᱱ, ᱧᱤᱫᱟᱹ ᱧᱩᱛᱟᱹᱛ ᱫᱚ ᱟᱹᱰᱤ ᱥᱟᱵᱫᱷᱟᱱ᱾ ᱜᱚᱴᱟ ᱜᱮ ᱦᱚᱨ ᱵᱤᱨ ᱨᱮ ᱜᱚᱴᱟ ᱛᱟᱲᱟᱢ ᱯᱤᱪᱷᱤ ᱠᱨᱤᱢᱤᱱᱟᱞ ᱠᱚ ᱫᱩᱲᱩᱵ ᱟᱠᱟᱱᱟ᱾ ᱵᱟᱯᱮ ᱴᱷᱤᱠᱟᱹ ᱠᱟᱜ ᱠᱚᱣᱟ, ᱯᱟᱹᱨᱣᱟᱹ ᱵᱷᱟᱹᱴᱤ ᱨᱮ ᱠᱨᱤᱢᱤᱱᱟᱞ ᱢᱮᱱᱟᱜ ᱠᱚᱣᱟ, ᱜᱚᱸᱡᱮᱭ ᱡᱟᱦᱟᱸ ᱨᱮᱠᱚ ᱧᱩᱭᱮᱫᱼᱟ ᱠᱨᱤᱢᱤᱱᱟᱞ ᱢᱮᱱᱟᱜ ᱠᱚᱣᱟ, ᱡᱟᱦᱟᱸ ᱨᱮ ᱫᱩᱲᱩᱵ ᱠᱟᱛᱮᱫ ᱠᱚᱲᱟ ᱠᱚ ᱡᱟᱣᱨᱟ ᱟᱠᱟᱱᱟ ᱚᱱᱟ ᱵᱷᱤᱛᱤᱨ ᱨᱮᱦᱚᱸ ᱠᱨᱤᱢᱤᱱᱟᱞ ᱢᱮᱱᱟᱜ ᱠᱚᱣᱟ᱾ ᱠᱨᱤᱢᱤᱱᱟᱞ ᱫᱚ ᱜᱚᱴᱟ ᱜᱮ ᱢᱮᱱᱟᱜ ᱠᱚᱣᱟ, ᱵᱟᱵᱚᱱ ᱴᱷᱤᱠᱟᱹ ᱠᱟᱜ ᱠᱚᱣᱟ᱾ ᱚᱱᱟ ᱠᱷᱟᱹᱛᱤᱨ ᱟᱯᱟᱱ ᱟᱹᱯᱤᱱ ᱛᱮᱜᱮ ᱵᱚᱱ ᱥᱟᱵᱫᱷᱟᱱᱚᱜᱼᱟ᱾ ᱴᱷᱤᱠ ᱜᱮᱭᱟ, ᱛᱚᱵᱮ ᱥᱟᱱᱟᱢ ᱠᱚ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾